ᱥᱟᱱᱟᱢ ᱠᱚᱜᱮ ᱡᱚᱦᱟᱨ᱾ ᱢᱟ ᱮᱱᱠᱷᱟᱱ ᱛᱮᱦᱮᱧ ᱫᱚ ᱟᱯᱮ ᱠᱚ ᱥᱟᱢᱟᱝ ᱛᱮ ᱤᱧ ᱵᱟᱲᱦᱟ ᱢᱩᱨᱢᱩ, ᱤᱧ ᱱᱚᱣᱟ ᱟᱯᱮ ᱠᱚ ᱥᱟᱱᱟᱢ ᱠᱚᱜᱮ ᱤᱧᱟᱹᱜ ᱥᱟᱹᱜᱩᱱ ᱥᱩᱯᱟᱹᱲᱤ ᱤᱭᱩᱴᱩᱵᱽ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱢᱟ ᱮᱱᱠᱷᱟᱱ ᱛᱮᱦᱮᱧ ᱫᱚ ᱤᱧ ᱱᱚᱣᱟ ᱵᱷᱤᱰᱤᱭᱳ ᱫᱟᱨᱟᱭ ᱛᱮ ᱟᱯᱮ ᱠᱚ ᱧᱮᱞ ᱦᱚᱪᱚ ᱯᱮᱭᱟ ᱟᱹᱛᱩ ᱛᱚᱞ ᱟᱨ ᱵᱟᱝ ᱟᱹᱛᱩ ᱛᱮᱸᱜᱮᱱ ᱵᱚ ᱧᱮᱞᱟ᱾ ᱟᱵᱚᱨᱮᱱ ᱟᱹᱜᱤᱞ ᱦᱟᱯᱲᱟᱢ ᱠᱚ ᱚᱠᱟ ᱞᱮᱠᱟ ᱟᱹᱛᱩ ᱠᱚ ᱛᱚᱞᱮᱫ ᱛᱟᱦᱮᱸᱫ, ᱟᱨ ᱚᱱᱟ ᱵᱤᱥᱚᱭ ᱛᱮᱜᱮ ᱱᱚᱣᱟ ᱵᱷᱤᱰᱤᱭᱳ ᱨᱮ ᱫᱚᱧ ᱞᱟᱹᱭ ᱥᱚᱫᱚᱨ ᱟᱵᱚᱱᱟ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱠᱩᱥᱤᱭᱟᱜᱼᱟ, ᱞᱟᱭᱤᱠ ᱛᱟᱵᱚᱱ ᱯᱮ ᱟᱨ ᱥᱮᱭᱟᱨ, ᱠᱚᱢᱮᱱᱴ, ᱚᱠᱟ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱴᱷᱮᱱ, ᱟᱯᱮ ᱨᱮᱱ ᱜᱟᱛᱮ ᱠᱚᱴᱷᱮᱱ ᱦᱚᱸ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱟᱯᱮ ᱨᱮᱱ ᱜᱟᱛᱮ ᱠᱚᱦᱚᱸ ᱠᱚ ᱵᱟᱰᱟᱭ ᱢᱟ ᱱᱚᱣᱟ ᱟᱹᱛᱩ ᱛᱮᱸᱜᱮᱱ ᱚᱠᱟ ᱞᱮᱠᱟ ᱦᱩᱭᱩᱜ ᱠᱟᱱ ᱛᱟᱦᱮᱸᱫ᱾ ᱟᱨ ᱟᱯᱮ ᱵᱟᱰᱟᱭ ᱥᱟᱶ ᱥᱟᱶᱛᱮ ᱟᱯᱮ ᱨᱮᱱ ᱥᱟᱱᱟᱢ ᱜᱟᱛᱮ ᱠᱚ ᱠᱚᱴᱷᱮᱱ ᱥᱮᱭᱟᱨ ᱛᱟᱵᱚᱱ ᱯᱮ, ᱡᱮᱢᱚᱱ ᱦᱳᱣᱟᱴᱥᱮᱯ, ᱯᱷᱮᱥᱵᱩᱠ, ᱴᱩᱭᱴᱟᱨ, ᱚᱱᱟ ᱠᱚᱨᱮ ᱥᱮᱭᱟᱨ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱤᱱᱠᱟᱹ ᱜᱮ, ᱡᱚᱦᱟᱨ᱾ ᱢᱟ ᱮᱱᱠᱷᱟᱱ ᱛᱮᱦᱮᱧ ᱫᱚ ᱤᱱᱠᱟᱹ ᱜᱮ, ᱡᱚᱦᱟᱨ, ᱡᱚᱦᱟᱨ᱾ ᱚᱠᱟ ᱞᱮᱠᱟ ᱟᱹᱛᱩ ᱛᱮᱸᱜᱮᱱ ᱟᱨ ᱵᱟᱝ ᱟᱹᱛᱩ ᱛᱚᱞ ᱚᱠᱟ ᱞᱮᱠᱟ ᱠᱚ ᱪᱤᱠᱟᱹᱭᱟ? ᱯᱩᱭᱞᱩ ᱨᱤᱧ ᱞᱟᱹᱭᱟ, ᱟᱵᱚ ᱥᱟᱱᱛᱟᱲ ᱦᱚᱯᱚᱱ ᱠᱚ ᱫᱚ ᱮᱠᱞᱟ ᱮᱠᱞᱟ ᱚᱱᱠᱟ ᱫᱚ ᱵᱟᱠᱚ ᱛᱟᱦᱮᱱᱟ, ᱥᱮ ᱦᱟᱸᱰᱮ ᱦᱟᱸᱰᱮ ᱫᱚ ᱵᱟᱠᱚ ᱛᱟᱦᱮᱱᱟ, ᱢᱤᱫ ᱢᱤᱫ ᱜᱮᱠᱚ ᱛᱟᱦᱮᱱᱟ ᱟᱨ ᱵᱟᱝ ᱥᱟᱶ ᱥᱟᱶ ᱜᱮᱠᱚ ᱛᱟᱦᱮᱱᱟ᱾ ᱛᱚ ᱚᱱᱠᱟᱱ ᱡᱟᱭᱜᱟ ᱨᱮᱠᱚ ᱛᱟᱦᱮᱱᱟ, ᱥᱟᱦᱟᱱ ᱥᱟᱠᱟᱢ ᱦᱚᱸ ᱧᱟᱢᱚᱜ ᱢᱟ ᱟᱨ ᱫᱟᱜ ᱦᱚᱸ ᱥᱩᱵᱤᱫᱷᱟ ᱛᱟᱦᱮᱱ ᱢᱟ ᱟᱨ ᱪᱟᱥᱵᱟᱥ ᱠᱚᱦᱚᱸ ᱦᱩᱭᱩᱜ ᱢᱟ, ᱚᱱᱠᱟᱱ ᱡᱟᱭᱜᱟ ᱨᱮᱠᱚ ᱧᱮᱞᱟ ᱛᱮᱠᱚ ᱪᱤᱭᱟᱹᱭᱟ ᱟᱹᱛᱩ ᱫᱚ᱾ ᱛᱚ ᱩᱱᱠᱩ ᱫᱚ ᱚᱱᱠᱟᱱ ᱡᱟᱭᱜᱟ ᱠᱚ ᱧᱮᱞᱟ, ᱡᱮᱢᱛᱤ ᱱᱚᱜᱼᱚ ᱱᱚᱝᱠᱟᱱ ᱡᱚᱛᱚᱱᱟᱜ ᱥᱩᱵᱤᱫᱷᱟ ᱛᱟᱦᱮᱸ ᱠᱚᱜ ᱢᱟ᱾ ᱟᱫᱚ ᱚᱱᱠᱟ ᱠᱚ ᱧᱮᱞᱟ᱾ ᱟᱫᱚ ᱢᱤᱫ ᱫᱤᱱ ᱦᱤᱞᱳᱜ ᱚᱠᱚᱭ ᱱᱟᱦᱟᱜ ᱮ ᱪᱤᱭᱟᱹ ᱟᱠᱟᱫ ᱛᱟᱠᱚᱣᱟ, ᱫᱷᱚᱨᱡᱟ ᱮᱠᱞᱟ ᱛᱮ ᱦᱳᱠ ᱠᱤ ᱟᱹᱰᱤ ᱥᱟᱸᱜᱮ ᱦᱚᱲ ᱛᱮᱠᱚ ᱪᱤᱭᱟᱹ ᱟᱠᱟᱫ ᱨᱮᱦᱚᱸ, ᱟᱫᱚ ᱢᱤᱫ ᱫᱤᱱ ᱱᱮᱰᱟ ᱜᱚᱸᱰᱟ ᱠᱚ ᱥᱟᱵᱟ᱾ ᱚᱱᱟ ᱥᱟᱹᱜᱩᱱ ᱱᱮᱰᱟ ᱦᱤᱞᱳᱜ ᱨᱮᱜᱮ ᱟᱫᱚ ᱠᱚ ᱦᱤᱡᱩᱜᱼᱟ᱾ ᱟᱹᱭᱩᱵ ᱦᱚᱲ ᱠᱚ ᱡᱟᱹᱯᱤᱫ ᱪᱟᱵᱟ ᱠᱟᱛᱮ ᱜᱮᱠᱚ ᱦᱤᱡᱩᱜᱼᱟ᱾ ᱵᱚᱸᱜᱟ ᱨᱮᱭᱟᱜ ᱥᱟᱯᱟᱵ ᱠᱚ ᱡᱚᱛᱚ ᱠᱚ ᱟᱹᱜᱩᱭᱟ᱾ ᱟᱨ ᱥᱤᱢ, ᱟᱨᱟᱜ ᱥᱤᱢ, ᱦᱮᱲᱟᱜ ᱠᱟᱞᱚᱴ, ᱯᱩᱸᱰ ᱤᱡ ᱥᱤᱢ ᱠᱚᱠᱚ ᱟᱹᱜᱩ ᱛᱚᱨᱟᱭᱮᱭᱟ᱾ ᱟᱫᱚ ᱚᱠᱟ ᱡᱟᱭᱜᱟ ᱨᱮ ᱱᱟᱦᱟᱜ ᱠᱚ ᱧᱮᱞ ᱟᱠᱟᱫᱼᱟ ᱟᱨ ᱵᱟᱝ ᱚᱠᱟ ᱡᱟᱭᱜᱟ ᱨᱮ ᱱᱟᱦᱟᱜ ᱠᱚ ᱪᱤᱭᱟᱹᱭᱟ, ᱚᱱᱟ ᱡᱟᱭᱜᱟ ᱨᱮᱜᱮ ᱠᱚ, ᱟᱫᱚ ᱚᱸᱰᱮ ᱜᱮᱠᱚ ᱩᱱᱠᱩ ᱫᱚᱠᱚ ᱵᱚᱸᱜᱟᱭᱟ᱾ ᱤᱱᱟᱹ ᱦᱤᱞᱳᱜ ᱵᱚᱸᱜᱟ ᱫᱚᱠᱚ ᱪᱷᱤᱸᱰᱟᱹᱣᱟ᱾ ᱟᱫᱚ ᱜᱩᱨᱤᱡᱟᱠᱚ, ᱜᱩᱨᱤᱡ ᱠᱟᱛᱮ ᱚᱸᱰᱮ ᱟᱫᱽᱣᱟ ᱪᱟᱣᱞᱮ ᱠᱚᱠᱚ ᱪᱩᱨᱩᱡᱟ᱾ ᱚᱱᱟ ᱪᱩᱨᱩᱡ ᱥᱩᱨ ᱨᱮ ᱢᱚᱬᱮ ᱴᱷᱮᱱᱮ ᱴᱤᱰᱟᱹᱜᱟ ᱥᱤᱸᱫᱩᱨ᱾ ᱟᱨ ᱚᱱᱟ ᱠᱷᱚᱱ ᱥᱟᱦᱟ ᱧᱚᱜ ᱨᱮ ᱢᱤᱫᱴᱟᱝ ᱰᱷᱚᱰᱟᱜ ᱠᱚ ᱞᱟᱭᱟ᱾ ᱟᱨ ᱚᱱᱟ ᱥᱩᱨ ᱨᱮᱜᱮ ᱩᱱᱤ ᱥᱟᱺᱰᱤ, ᱟᱨᱟᱜ ᱥᱟᱺᱰᱤ ᱦᱚᱸᱠᱚ ᱛᱚᱞᱮᱭᱟ, ᱡᱮᱢᱚᱱ ᱚᱱᱟ ᱠᱚ ᱟᱞᱚᱭ ᱥᱮᱴᱮᱨ ᱜᱚᱫ ᱢᱟ ᱤᱱᱟᱹᱜ ᱥᱟᱺᱜᱤᱧ ᱨᱮ᱾ ᱛᱚᱞ ᱠᱟᱭᱟ ᱠᱚ᱾ ᱟᱫᱚ ᱤᱱᱟᱹ ᱧᱤᱫᱟᱹ ᱫᱚ ᱚᱸᱰᱮ ᱜᱮᱠᱚ ᱛᱟᱦᱮᱱᱟ᱾ ᱚᱸᱰᱮ ᱢᱚᱛᱞᱚᱵ ᱫᱚ ᱩᱱᱟᱹᱜ ᱥᱩᱨ ᱨᱮᱦᱚᱸ ᱵᱟᱝᱟ, ᱱᱟᱥᱮᱱᱟᱜ ᱚᱱᱟ ᱠᱷᱚᱱ ᱡᱷᱟᱹᱞ ᱧᱚᱜ, ᱡᱮᱢᱚᱱ ᱩᱱᱤ ᱥᱟᱺᱰᱤᱭᱟᱜ ᱠᱩᱠᱪᱩᱫ ᱠᱚ ᱟᱸᱡᱚᱢ ᱛᱟᱭ ᱢᱟ᱾ ᱟᱨ ᱛᱤᱱ ᱫᱷᱟᱣ ᱠᱩᱠᱪᱩᱫᱮᱜᱼᱟ, ᱚᱱᱟ ᱠᱚ ᱧᱮᱞᱟ᱾ ᱟᱨ ᱚᱱᱟ ᱠᱚᱠᱚ, ᱩᱱᱤᱭᱟᱜ ᱠᱚ ᱟᱸᱡᱚᱢ ᱛᱟᱭᱟ ᱠᱚ᱾ ᱟᱨ ᱛᱩᱭᱩ ᱠᱚ ᱠᱷᱤᱠᱲᱤ ᱠᱚᱴᱷᱮᱱ ᱟᱞᱚ ᱠᱚ ᱡᱚᱢ ᱦᱚᱪᱚᱭ ᱢᱟ, ᱵᱟᱧᱪᱟᱣ ᱠᱚ ᱫᱚᱦᱚᱭᱮ ᱢᱟ ᱩᱱᱤ ᱥᱟᱺᱰᱤ᱾ ᱚᱱᱟ ᱠᱚ ᱚᱱᱠᱟ ᱠᱚ ᱛᱟᱦᱮᱱᱟ, ᱡᱟᱹᱜᱚᱲᱤ ᱞᱮᱠᱟ᱾ ᱟᱫᱚ ᱟᱫᱚ ᱧᱤᱫᱟᱹ ᱚᱸᱰᱮ ᱜᱮ ᱧᱤᱫᱟᱹ ᱫᱤᱱ ᱪᱷᱟᱲᱟ ᱠᱚ ᱛᱟᱦᱮᱱᱟ, ᱡᱟᱹᱜᱚᱲᱤ ᱞᱮᱠᱟ᱾ ᱛᱤᱱ ᱫᱷᱟᱣ ᱠᱩᱲᱠᱩᱪᱩᱫᱮᱜᱼᱟ, ᱚᱱᱟ ᱠᱚᱦᱚᱸ ᱠᱚ ᱟᱛᱮᱱ ᱠᱟᱜᱼᱟ᱾ ᱟᱫᱚ ᱥᱮᱛᱟᱜ ᱞᱮᱱᱠᱷᱟᱱ ᱠᱚ ᱧᱮᱞᱟ, ᱧᱮᱞᱟᱠᱚ ᱡᱮ ᱛᱤᱱ ᱫᱷᱟᱣ ᱠᱩᱲᱠᱩᱪᱩᱫ ᱟᱠᱟᱫᱼᱟ᱾ ᱢᱤᱫ ᱫᱷᱟᱣ ᱠᱩᱲ ᱠᱚ ᱡᱩᱛ ᱟᱠᱟᱫ ᱠᱷᱟᱱ ᱠᱷᱟᱹᱞᱤ ᱱᱟᱭᱠᱮ ᱛᱮᱫ ᱠᱤᱥᱟᱹᱬᱚᱜᱼᱟ᱾ ᱵᱟᱨ ᱫᱷᱟᱣ ᱠᱷᱟᱱ ᱫᱚ ᱱᱟᱭᱠᱮ ᱟᱨ ᱢᱟᱹᱡᱷᱤ ᱦᱟᱲᱟᱢ ᱜᱮᱠᱤᱱ ᱠᱤᱥᱟᱹᱬᱚᱜᱼᱟ᱾ ᱟᱨ ᱯᱮ ᱫᱷᱟᱣ ᱠᱷᱟᱱ, ᱟᱨ ᱵᱟᱝ ᱯᱮ ᱫᱷᱟᱣ ᱠᱷᱚᱱ ᱰᱷᱮᱨ ᱠᱷᱟᱱ ᱫᱚ ᱥᱟᱱᱟᱢ ᱦᱚᱲ ᱜᱮᱠᱚ ᱫᱷᱚᱱ ᱫᱩᱨᱤᱵᱽ ᱛᱮᱠᱚ, ᱫᱷᱚᱱ ᱛᱮᱠᱚ ᱠᱤᱥᱟᱹᱬᱚᱜᱼᱟ᱾ ᱟᱨ ᱚᱱᱠᱟ ᱜᱮᱠᱚ ᱧᱮᱞᱟ, ᱚᱱᱟ ᱦᱟᱥᱟ ᱠᱚ ᱞᱟ ᱟᱠᱟᱫ ᱫᱚ, ᱚᱱᱟ ᱦᱟᱥᱟ ᱠᱚ ᱛᱚᱯᱟ ᱨᱩᱣᱟᱹᱲᱟ᱾ ᱡᱩᱫᱤ ᱜᱮ ᱰᱷᱮᱨᱮᱱᱟ, ᱛᱚᱵᱮ ᱠᱷᱟᱱ ᱠᱚ ᱵᱟᱲᱟᱭᱟ ᱡᱮ ᱦᱩᱲᱩ ᱪᱟᱣᱞᱮ ᱦᱚᱸ ᱥᱟᱦᱨᱟᱜ ᱛᱟᱠᱚ ᱜᱮᱭᱟ᱾ ᱡᱩᱫᱤ ᱵᱟᱝ ᱦᱩᱭ ᱞᱮᱱᱟ, ᱮᱱᱠᱷᱟᱱ ᱠᱚ ᱵᱟᱲᱟᱭᱟ ᱱᱚᱣᱟ ᱡᱟᱭᱜᱟ ᱫᱚ ᱵᱟᱝ ᱵᱮᱥᱟ᱾ ᱟᱨ ᱵᱟᱝ ᱵᱮᱥ ᱨᱮᱦᱚᱸ ᱫᱷᱚᱱ ᱫᱩᱨᱤᱵᱽ ᱛᱮ ᱵᱟᱠᱚ ᱠᱩᱲᱟᱹᱜᱼᱟ, ᱟᱱᱟᱴ ᱫᱮᱠᱷᱟᱣ, ᱟᱱᱟᱴ ᱠᱚ ᱧᱮᱞᱟ ᱛᱟᱭᱚᱢ ᱵᱤᱫᱟᱹᱞ ᱛᱮ᱾ ᱟᱨ ᱧᱮᱞᱟᱵᱚᱱ ᱥᱤᱢ, ᱥᱤᱢ ᱡᱩᱫᱤ ᱩᱱᱤ ᱢᱤᱫ ᱴᱷᱮᱱᱮ ᱤᱡ ᱠᱟᱜ ᱠᱷᱟᱱ ᱫᱚ ᱢᱟᱹᱡᱷᱤ ᱦᱟᱲᱟᱢ ᱛᱮᱫ ᱠᱤᱥᱟᱹᱬᱚᱜᱼᱟ᱾ ᱵᱟᱨ ᱴᱷᱮᱱ ᱠᱷᱟᱱ ᱫᱚ ᱱᱟᱭᱠᱮ ᱟᱨ ᱢᱟᱹᱡᱷᱤ ᱦᱟᱲᱟᱢ᱾ ᱟᱨ ᱯᱮ ᱴᱷᱮᱱ ᱠᱷᱟᱱ, ᱟᱨ ᱵᱟᱝ ᱯᱮ ᱴᱷᱮᱱ ᱠᱷᱚᱱ ᱰᱷᱮᱨ ᱠᱷᱟᱱ ᱫᱚ ᱡᱚᱛᱚ ᱦᱚᱲ ᱜᱮᱠᱚ ᱠᱤᱥᱟᱹᱬᱚᱜᱼᱟ᱾ ᱟᱨ ᱤᱞ, ᱥᱟᱺᱰᱤᱭᱟᱜ ᱤᱞ ᱡᱩᱫᱤ ᱵᱟᱞᱮ ᱨᱮ ᱧᱩᱨ ᱠᱚᱜᱼᱟ, ᱛᱚᱵᱮ ᱠᱷᱟᱱ ᱠᱚ ᱵᱷᱟᱹᱵᱤᱭᱟ ᱵᱟᱞᱮ ᱜᱤᱫᱽᱨᱟᱹ ᱠᱚ ᱜᱩᱡᱩᱜ ᱛᱟᱠᱚᱣᱟ ᱢᱮᱱᱛᱮ ᱠᱚ ᱵᱷᱟᱹᱵᱤᱭᱟ᱾ ᱟᱨ ᱢᱚᱴᱟ ᱤᱞ ᱧᱩᱨ ᱠᱚᱜᱼᱟ ᱡᱩᱫᱤ, ᱚᱸᱰᱮ ᱠᱚ ᱵᱟᱲᱟᱭᱟ ᱡᱮ ᱟᱹᱰᱷᱟᱹᱨᱩ ᱵᱟᱹᱰᱷᱟᱹᱨᱩ ᱠᱟᱛᱮ ᱟᱨ ᱵᱟᱝ ᱦᱟᱲᱟᱢ ᱵᱩᱲᱦᱤ ᱠᱟᱛᱮ ᱠᱚ ᱜᱩᱡᱩᱜᱼᱟ᱾ ᱱᱚᱜᱼᱚ ᱱᱚᱝᱠᱟ ᱜᱮ ᱟᱫᱚ ᱠᱚ ᱠᱷᱟᱹᱲᱤᱭᱟ᱾ ᱟᱫᱚ ᱩᱱᱠᱩ ᱫᱚᱠᱚ ᱵᱚᱸᱜᱟ ᱠᱟᱛᱮ ᱠᱚ ᱨᱩᱣᱟᱹᱲ ᱦᱤᱡᱩᱜᱼᱟ᱾ ᱟᱨ ᱡᱚᱛᱚ ᱜᱮ ᱴᱷᱤᱠ ᱜᱮ ᱠᱷᱟᱱ ᱫᱚ ᱵᱚᱸᱜᱟ ᱠᱚᱣᱟ ᱠᱚ ᱟᱨ ᱠᱚ ᱨᱩᱣᱟᱹᱲ ᱦᱤᱡᱩᱜᱼᱟ᱾ ᱟᱨ ᱚᱸᱰᱮ ᱜᱮᱠᱚ ᱦᱟᱹᱴᱤᱧᱟ ᱵᱟᱹᱫᱽ ᱠᱚ, ᱰᱟᱹᱦᱤ ᱠᱚ, ᱡᱚᱛᱚ ᱜᱮ ᱦᱟᱹᱴᱤᱧᱟᱠᱚ ᱚᱸᱰᱮ ᱜᱮ᱾ ᱢᱟ ᱛᱚᱵᱮ, ᱱᱚᱣᱟ ᱠᱟᱹᱦᱱᱤ ᱠᱚᱨᱮ ᱡᱟᱦᱟᱱᱟᱜ ᱵᱷᱩᱞ ᱟᱨ ᱵᱷᱩᱞ ᱵᱷᱚᱴᱠᱟ ᱛᱟᱦᱮᱱ ᱠᱷᱟᱱ ᱤᱠᱟᱹ ᱠᱟᱹᱧᱟ ᱯᱮ, ᱟᱨ ᱚᱠᱟ ᱵᱷᱩᱞ ᱛᱟᱦᱮᱸ ᱠᱚᱜᱼᱟ ᱚᱱᱟ ᱦᱚᱸᱯᱮ ᱠᱚᱢᱮᱱᱴ ᱠᱟᱜᱼᱟ ᱡᱮ ᱱᱚᱣᱟ ᱵᱟᱹᱵᱩ ᱵᱷᱩᱞ ᱟᱠᱟᱱᱟ᱾ ᱴᱷᱤᱠ ᱫᱚ ᱱᱚᱣᱟ ᱦᱩᱭᱩᱜᱼᱟ, ᱚᱱᱟ ᱦᱚᱸ ᱞᱟᱹᱭ ᱛᱚᱨᱟᱭ ᱛᱟᱵᱚᱱ ᱯᱮ᱾ ᱟᱨ ᱠᱩᱥᱤᱭᱟᱜ ᱠᱷᱟᱱ ᱯᱮ ᱢᱤᱫᱴᱟᱝ ᱞᱟᱭᱤᱠ ᱮᱢ ᱛᱟᱵᱚᱱ ᱯᱮ᱾ ᱟᱨ ᱱᱚᱝᱠᱟᱱᱟᱜ ᱵᱷᱤᱰᱤᱭᱳ ᱟᱨᱦᱚᱸ ᱩᱱᱠᱩ ᱠᱚ ᱟᱸᱡᱚᱢ ᱥᱟᱱᱟ ᱠᱚ ᱠᱷᱟᱱ ᱫᱚ ᱥᱮᱭᱟᱨ ᱟᱠᱚ ᱯᱮ᱾ ᱟᱨ ᱟᱹᱞᱤᱧ ᱥᱟᱞᱟᱜ ᱡᱩᱫᱤ ᱡᱚᱲᱟᱣ ᱛᱟᱦᱮᱱ ᱥᱟᱱᱟ ᱯᱮ ᱠᱷᱟᱱ ᱫᱚ ᱢᱤᱫᱴᱟᱝ ᱟᱨᱟᱜ ᱜᱮ ᱥᱟᱵᱥᱠᱨᱟᱭᱤᱵ ᱵᱚᱴᱚᱱ ᱦᱮᱱᱟᱜᱼᱟ, ᱚᱱᱟ ᱨᱮ ᱠᱞᱤᱠ ᱛᱟᱵᱚᱱ ᱯᱮ᱾ ᱢᱟ ᱮᱱᱠᱷᱟᱱ ᱛᱮᱦᱮᱧ ᱞᱟᱹᱜᱤᱫ ᱫᱚ ᱤᱱᱠᱟᱹ ᱜᱮ᱾ ᱡᱚᱦᱟᱨ᱾